1 ᱱᱚᱢᱵᱚᱨ, ᱥᱟᱦᱮᱵᱽ ᱠᱚᱵᱤ ᱫᱚ ᱚᱠᱚᱭ ᱠᱚ ᱢᱮᱛᱟᱭ ᱛᱟᱦᱮᱸᱫ? ᱚᱯᱥᱮᱱ ᱮ ᱥᱚᱢᱟᱭ ᱠᱤᱥᱠᱩ, ᱵᱤ ᱦᱚᱨᱚᱯᱨᱚᱥᱟᱫᱽ ᱢᱩᱨᱢᱩ, ᱥᱤ ᱠᱟᱞᱤᱨᱟᱢ ᱥᱚᱨᱮᱱ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱦᱚᱨᱚᱯᱨᱚᱥᱟᱫᱽ ᱢᱩᱨᱢᱩ᱾ ᱫᱚᱥᱟᱨᱟᱜ, ᱦᱤᱦᱤᱲᱤ ᱯᱤᱯᱤᱲᱤ ᱫᱚᱝ ᱥᱮᱨᱮᱧ ᱯᱩᱛᱷᱤ ᱨᱮ ᱛᱤᱱᱟᱹᱜ ᱥᱮᱨᱮᱧ ᱢᱮᱱᱟᱜᱼᱟ? ᱚᱯᱥᱮᱱ ᱮ 667, ᱵᱤ 456, ᱥᱤ 664᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ 664᱾ 3 ᱱᱚᱢᱵᱚᱨ, ᱵᱷᱩᱸᱡᱽ ᱠᱚᱭᱮᱞ ᱢᱮᱱᱛᱮ ᱚᱠᱚᱭ ᱵᱚᱱ ᱵᱟᱲᱟᱭᱮᱭᱟ? ᱚᱯᱥᱮᱱ ᱮ ᱡᱚᱢᱫᱟᱱ ᱠᱤᱥᱠᱩ, ᱵᱤ ᱢᱚᱝᱜᱚᱞ ᱢᱩᱨᱢᱩ, ᱥᱤ ᱚᱢᱤᱭᱚ ᱦᱟᱸᱥᱫᱟ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱢᱚᱝᱜᱚᱞ ᱢᱩᱨᱢᱩ᱾ 4 ᱱᱚᱢᱵᱚᱨ, ᱥᱚᱝᱥᱠᱨᱤᱛᱤ ᱫᱚᱨᱥᱚᱱᱮᱨ ᱟᱹᱫᱤᱵᱟᱹᱥᱤ ᱯᱨᱚᱛᱷᱚᱢ ᱠᱷᱚᱱᱰᱚ ᱵᱟᱝᱞᱟ ᱯᱟᱹᱨᱥᱤ ᱛᱮ, ᱱᱚᱣᱟ ᱯᱩᱛᱷᱤ ᱫᱚ ᱚᱠᱚᱭ ᱚᱞ ᱟᱠᱟᱫᱟ? ᱚᱯᱥᱮᱱ ᱮ ᱨᱟᱵᱚᱱ ᱠᱤᱥᱠᱩ, ᱵᱤ ᱢᱚᱝᱜᱚᱞ ᱢᱩᱨᱢᱩ, ᱥᱤ ᱚᱱᱤᱞ ᱠᱚᱭᱰᱟ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱚᱱᱤᱞ ᱠᱚᱭᱰᱟ᱾ 5 ᱱᱚᱢᱵᱚᱨ, ᱠᱟᱹᱱᱩ ᱢᱩᱨᱢᱩᱣᱟᱜ ᱡᱟᱱᱟᱢ ᱢᱟᱦᱟ ᱫᱚ ᱛᱤᱥ? ᱮ 1828, ᱵᱤ 1860, ᱥᱤ 1836᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ 1828 ᱥᱟᱞ᱾ 6 ᱱᱚᱢᱵᱚᱨ, ᱡᱚᱭᱯᱟᱞ ᱥᱤᱝ ᱢᱚᱱᱰᱟᱣᱟᱜ ᱡᱟᱱᱟᱢ ᱢᱟᱦᱟ ᱫᱚ ᱛᱤᱥ? 3/1/1903, ᱵᱤ 8/6/1985, ᱥᱤ 22/12/1984᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ 3/1/1903᱾ 7 ᱱᱚᱢᱵᱚᱨ, ᱵᱷᱳᱣᱢᱤᱠ ᱵᱤᱫᱽᱨᱳᱦᱚ ᱫᱚ ᱚᱠᱟ ᱥᱟᱞ ᱨᱮ ᱦᱩᱭ ᱞᱮᱱᱟ? ᱚᱯᱥᱮᱱ ᱮ 1856-55 ᱥᱟᱞ, ᱵᱤ 1832-33 ᱥᱟᱞ, ᱥᱤ 1845 ᱥᱟᱞ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ 1832-33 ᱥᱟᱞ᱾ 8 ᱱᱚᱢᱵᱚᱨ, ᱵᱷᱚᱜᱚᱵᱚᱛ ᱢᱩᱨᱢᱩ ᱫᱚ ᱛᱤᱱᱟᱹᱜ ᱥᱟᱞ ᱨᱮ ᱨᱟᱥᱴᱨᱚᱯᱚᱛᱤ ᱴᱷᱮᱱ ᱠᱷᱚᱱ ᱯᱚᱫᱽᱢᱚᱥᱨᱤ ᱥᱤᱨᱯᱟᱹᱭ ᱟᱛᱟᱝ ᱞᱮᱫᱟ? ᱮ 1885, ᱵᱤ 1956, ᱥᱤ 1980 ᱥᱟᱞ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ 1985 ᱥᱟᱞ᱾ 9 ᱱᱚᱢᱵᱚᱨ, ᱚᱱᱚᱞᱤᱭᱟᱹ ᱴᱷᱟᱠᱩᱨ ᱯᱨᱚᱥᱟᱫᱽ ᱢᱩᱨᱢᱩ ᱫᱚ ᱛᱤᱱᱟᱹᱜ ᱥᱟᱞ ᱨᱮ ᱡᱟᱱᱟᱢ ᱞᱮᱱᱟ? ᱚᱯᱥᱮᱱ ᱮ 2/1/1931 ᱥᱟᱞ, ᱵᱤ 3/4/1950 ᱥᱟᱞ, ᱥᱤ 12/7/1940 ᱥᱟᱞ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ 2/1/1931 ᱥᱟᱞ᱾ 10 ᱱᱚᱢᱵᱚᱨ, ᱟᱫᱤᱛᱛᱚ ᱢᱤᱛᱨᱚ ᱥᱟᱱᱛᱟᱞᱤᱭᱟᱜ ᱡᱟᱱᱟᱢ ᱢᱟᱦᱟ ᱫᱚ ᱛᱤᱥ? ᱚᱯᱥᱮᱱ ᱮ 8 ᱡᱩᱞᱟᱭ 1926, ᱵᱤ 10 ᱟᱜᱚᱥᱴ 1945, ᱥᱤ 2 ᱡᱟᱱᱩᱣᱟᱨᱤ᱾